ᱟᱢᱟᱜ ᱪᱟᱠᱠᱟᱨ ᱨᱮ ᱢᱟᱛᱟᱞᱤᱧ ᱵᱮᱱᱟᱣᱮᱱ᱾ ᱛᱚ ᱡᱚᱦᱟᱨ ᱜᱮ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱛᱮᱦᱮᱧ ᱟᱯᱮ ᱞᱟᱹᱜᱤᱫ ᱢᱤᱫᱴᱮᱱ ᱥᱟᱱᱛᱟᱞᱤ ᱯᱨᱳᱢᱳ ᱵᱷᱤᱰᱤᱭᱳ ᱫᱚᱧ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱦᱮᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ᱾ ᱛᱚ ᱚᱱᱟᱜᱮ ᱮᱦᱚᱵ ᱠᱷᱚᱱ ᱢᱩᱪᱟᱹᱫ ᱫᱷᱟᱹᱨᱤᱡ ᱡᱮᱨᱟ ᱛᱟᱦᱮᱱ ᱛᱟᱵᱚᱱ, ᱪᱮᱫ ᱪᱮᱱᱮᱞ ᱨᱮ ᱨᱤᱞᱤᱡᱽ ᱠᱚ ᱚᱱᱟ ᱠᱚ ᱡᱚᱛᱚ ᱰᱤᱴᱮᱞᱥ ᱤᱧ ᱞᱟᱹᱭ ᱥᱚᱫᱚᱨ ᱵᱚᱱᱟ᱾ ᱛᱚ ᱫᱮᱞᱟ ᱛᱚᱵᱮ ᱵᱟᱝ ᱵᱤᱞᱚᱢ ᱠᱟᱛᱮ ᱚᱱᱟ ᱰᱤᱥᱟᱭᱤᱰ ᱵᱷᱤᱰᱤᱭᱳ ᱠᱞᱤᱯ ᱵᱚᱱ ᱧᱮᱞ ᱠᱟᱜ ᱜᱮ, ᱟᱨ ᱚᱠᱟ ᱪᱮᱱᱮᱞ ᱠᱚ ᱨᱤᱞᱤᱡᱽ ᱫᱟ ᱚᱱᱟ ᱠᱚᱧ ᱞᱟᱹᱭ ᱥᱚᱫᱚᱨ ᱵᱚᱱ ᱞᱟᱹᱜᱤᱫ, ᱥᱟᱶᱛᱮ ᱟᱨᱴᱤᱥᱴ ᱠᱚ ᱚᱠᱚᱭ ᱠᱚ ᱠᱟᱹᱢᱤ ᱠᱟᱫᱟ᱾ ᱫᱮᱞᱟ ᱛᱚᱵᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱛᱟ ᱵᱚᱱ ᱜᱮ᱾ ᱦᱟᱺᱰᱤ ᱧᱩ ᱵᱟᱦᱟᱱᱟ ᱛᱮ ᱧᱟᱯᱟᱢ ᱦᱤᱡᱩᱜ ᱢᱮ, ᱟᱞᱚᱢ ᱵᱤᱞᱚᱢ ᱮ ᱠᱚᱲᱟ, ᱞᱚᱜᱚᱱ ᱦᱤᱡᱩᱜ ᱢᱮ᱾ ᱦᱟᱺᱰᱤ ᱧᱩ ᱵᱟᱦᱟᱱᱟ ᱛᱮ ᱧᱟᱯᱟᱢ ᱦᱤᱡᱩᱜ ᱢᱮ, ᱟᱞᱚᱢ ᱵᱤᱞᱚᱢ ᱮ ᱠᱚᱲᱟ, ᱞᱚᱜᱚᱱ ᱦᱤᱡᱩᱜ ᱢᱮ᱾ ᱛᱚ ᱭᱟᱨ ᱜᱟᱛᱮ ᱠᱚ, ᱡᱟᱦᱟᱸ ᱱᱤᱛᱚᱜ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ, ᱚᱱᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱟᱠᱟᱫ ᱛᱟᱦᱮᱱᱟ ᱦᱟᱺᱰᱤ ᱣᱟᱞᱤ ᱥᱳᱱᱟ, ᱟᱨ ᱥᱤᱝᱜᱟᱨ ᱫᱚ ᱠᱟᱱ ᱛᱟᱦᱮᱱᱟ ᱢᱚᱦᱮᱱᱛᱟ ᱥᱚᱨᱮᱱ ᱥᱟᱶᱛᱮ ᱱᱚᱢᱤᱛᱟ ᱠᱤᱥᱠᱩ, ᱟᱨ ᱞᱤᱨᱤᱠᱥ ᱫᱚ ᱚᱞ ᱠᱟᱫ ᱛᱟᱦᱮᱱᱟ ᱵᱟᱫᱚᱞ ᱵᱤᱱᱳᱫ ᱢᱩᱨᱢᱩ ᱥᱟᱶᱛᱮ ᱢᱤᱭᱩᱡᱤᱠ ᱫᱚ ᱮᱢ ᱠᱟᱫᱟ ᱰᱤᱡᱮ ᱚᱵᱤᱱᱮᱥ ᱢᱟᱨᱟᱱᱰᱤ᱾ ᱩᱱᱤᱭᱟᱜ ᱢᱤᱭᱩᱡᱤᱠ ᱫᱚ ᱟᱹᱰᱤ ᱦᱮᱵᱤ ᱜᱮ ᱛᱟᱦᱮᱱᱟ, ᱟᱨ ᱥᱚᱝ ᱨᱮᱠᱚᱨᱰ ᱦᱚᱪᱚ ᱠᱟᱫᱟ ᱠᱚ ᱰᱤᱡᱮ ᱚᱵᱤᱱᱮᱥ ᱢᱟᱨᱟᱱᱰᱤ ᱥᱮᱫ ᱠᱷᱚᱱ ᱜᱮ, ᱟᱨ ᱢᱤᱭᱩᱡᱤᱠ ᱞᱮᱵᱮᱞ ᱫᱚ ᱢᱮᱱᱟᱭᱟ ᱜᱟᱰᱟ ᱜᱤᱛᱤᱞ ᱯᱨᱚᱰᱟᱠᱥᱚᱱ ᱜᱮ, ᱡᱟᱦᱟᱸ ᱫᱚ ᱱᱤᱭᱟᱹ ᱯᱨᱚᱰᱟᱠᱥᱚᱱ ᱠᱟᱱ ᱛᱟᱵᱚᱱᱟ, ᱟᱨ ᱥᱟᱶᱛᱮ ᱱᱤᱭᱟᱹ ᱫᱚ ᱚᱱᱟᱨ ᱦᱚᱸ ᱠᱟᱱ ᱛᱟᱵᱚᱱ ᱜᱮᱭᱟ᱾ ᱟᱨ ᱥᱴᱟᱨᱤᱝ ᱫᱚ ᱢᱮᱱᱟᱜ ᱛᱟᱦᱮᱱᱟ ᱴᱩᱭᱞᱟᱹ ᱥᱟᱹᱫᱷᱩ ᱵᱟᱵᱟ ᱥᱟᱶᱛᱮ ᱯᱨᱚᱫᱤᱯ ᱥᱟᱶᱛᱮ ᱯᱟᱢᱯᱟ ᱢᱮᱱᱟᱜ ᱛᱟᱵᱚᱱᱟ, ᱟᱨ ᱰᱟᱭᱨᱮᱠᱴᱚᱨ ᱫᱚ ᱠᱟᱱᱟ ᱚᱵᱤᱱᱟᱥ ᱢᱩᱨᱢᱩ, ᱟᱨ ᱠᱳᱨᱤᱭᱳᱜᱨᱟᱯᱷᱟᱨ ᱫᱚ ᱠᱟᱱᱟ ᱚᱵᱤᱱᱟᱥ ᱢᱩᱨᱢᱩ ᱜᱮ, ᱥᱟᱶᱛᱮ ᱰᱟᱱᱥ ᱠᱟᱫ ᱛᱟᱵᱚᱱᱟ ᱩᱱᱤ ᱫᱚ ᱦᱤᱨᱳ ᱵᱚᱭᱮᱥ ᱥᱮᱫ ᱠᱷᱚᱱ, ᱟᱨ ᱮᱰᱤᱴ ᱠᱟᱫ ᱛᱟᱵᱚᱱᱟ ᱯᱨᱚᱵᱷᱟᱨ ᱥᱚᱨᱠᱟᱨ, ᱟᱨ ᱰᱚᱵ ᱠᱟᱫ ᱛᱟᱵᱚᱱᱟ ᱯᱨᱚᱵᱷᱟᱨ ᱥᱚᱨᱠᱟᱨ ᱜᱮ, ᱟᱨ ᱥᱤᱥᱤ ᱠᱟᱫ ᱛᱟᱵᱚᱱᱟ ᱥᱩᱵᱷᱚ, ᱟᱨ ᱯᱨᱚᱰᱟᱠᱥᱚᱱ ᱫᱚ ᱠᱟᱱᱟ ᱨᱟᱡᱩ ᱢᱟᱨᱟᱱᱰᱤ᱾ ᱟᱨ ᱱᱤᱭᱟᱹ ᱫᱚ ᱟᱹᱰᱤ ᱥᱟᱨᱟ ᱤᱭᱩᱴᱩᱵᱽ ᱪᱮᱱᱮᱞ ᱜᱟᱰᱟ ᱜᱤᱛᱤᱞ ᱯᱨᱚᱰᱟᱠᱥᱚᱱ ᱤᱭᱩᱴᱩᱵᱽ ᱪᱮᱱᱮᱞ ᱦᱟᱸᱜ ᱠᱚ ᱨᱤᱞᱤᱡᱽ ᱛᱟᱵᱚᱱᱟ ᱛᱤᱦᱤᱧ ᱜᱟᱯᱟ ᱛᱮᱜᱮ᱾ ᱛᱚ ᱡᱟᱹᱥᱛᱤ ᱫᱚ ᱵᱟᱝ ᱠᱚ ᱵᱤᱞᱚᱢᱟ, ᱩᱥᱟᱹᱨᱟ ᱜᱮᱠᱚ ᱨᱤᱞᱤᱡᱽ ᱛᱟᱵᱚᱱᱟ᱾ ᱛᱚ ᱰᱤᱥᱠᱨᱤᱯᱥᱚᱱ ᱨᱮ ᱛᱟᱦᱮᱱᱟ ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ, ᱥᱟᱶᱛᱮ ᱥᱟᱯᱳᱨᱴ ᱜᱚᱲᱚ ᱵᱚᱱ ᱮᱢ ᱫᱟᱲᱮᱭᱟᱜᱼᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱱᱟ᱾ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ᱾ ᱧᱟᱯᱟᱢ ᱵᱚᱱ ᱱᱟᱣᱟᱱᱟᱜ ᱵᱷᱤᱰᱤᱭᱳ ᱨᱮ, ᱟᱵᱚ ᱦᱚᱸ ᱡᱚᱵᱚᱨᱡᱚᱥᱛ ᱮᱱᱴᱨᱤ ᱢᱟᱨᱟᱣ ᱠᱟᱛᱮ᱾ ᱢᱟ ᱛᱚ ᱡᱚᱛᱚ ᱠᱚ ᱡᱚᱦᱟᱨ ᱟᱨ ᱵᱟᱭ᱾